ᱦᱮᱞᱳ ᱜᱟᱛᱮ ᱠᱚ, ᱱᱚᱣᱟ ᱯᱮ ᱧᱮᱞ ᱮᱫᱟ, ᱱᱚᱣᱟ ᱦᱩᱭᱩᱜ ᱠᱟᱱᱟ ᱢᱟᱜ ᱢᱚᱬᱮ ᱯᱟᱛᱟ᱾ ᱛᱮᱦᱮᱧ, ᱦᱚᱞᱟ ᱦᱩᱭ ᱠᱟᱱᱟ, ᱛᱮᱦᱮᱧ ᱫᱚ ᱥᱮᱛᱟᱜ ᱮᱱᱟ᱾ ᱱᱚᱣᱟ ᱜᱟᱭᱟᱱ ᱦᱩᱭᱩᱜ ᱠᱟᱱ ᱜᱮᱭᱟ, ᱠᱟᱨᱚᱱ ᱚᱨᱠᱮᱥᱴᱟᱨ ᱠᱟᱹᱴᱤᱡ ᱫᱮᱨᱤ ᱦᱟᱹᱨᱤᱡ ᱦᱩᱭ ᱠᱟᱱᱟ, ᱟᱨ ᱚᱱᱟᱛᱮ ᱟᱨ ᱱᱚᱛᱮ ᱫᱚᱨᱥᱚᱠ ᱢᱮᱱᱟᱜ ᱠᱚᱜᱮᱭᱟ᱾ ᱱᱤᱛᱚᱜ 7ᱴᱟ ᱵᱟᱡᱟᱜ ᱠᱟᱱᱟ᱾ ᱫᱚᱨᱥᱚᱠ ᱯᱮ ᱧᱮᱞᱮᱫ ᱠᱚᱣᱟ ᱱᱚᱛᱮ᱾ ᱜᱟᱹᱲᱤᱧ ᱫᱚᱦᱚ ᱦᱚᱴᱚ ᱠᱟᱫᱟ, ᱜᱟᱹᱲᱤ ᱧᱮᱞᱤᱧ ᱪᱟᱞᱟᱜ ᱠᱟᱱᱟ᱾ ᱱᱚᱛᱮ ᱨᱮ ᱜᱟᱹᱲᱤ ᱛᱟᱦᱮᱸ ᱞᱮᱱ ᱛᱤᱧᱟᱹ᱾ ᱚᱱᱟ ᱫᱚᱠᱟᱱ ᱠᱚᱨᱮᱱᱟᱜ ᱚᱵᱚᱥᱛᱷᱟ ᱯᱮ ᱧᱮᱞ ᱮᱫᱟ, ᱫᱚᱠᱟᱱ ᱠᱚᱨᱮ ᱢᱟᱞ ᱠᱚ ᱠᱷᱟᱹᱞᱤ ᱠᱟᱱᱟ ᱡᱚᱛᱚ, ᱴᱷᱤᱠ ᱟᱪᱷᱮ, ᱪᱚᱯ ᱠᱚ, ᱤᱭᱟᱹ ᱠᱚ᱾ ᱟᱨ 12 ᱵᱟᱡᱟ ᱫᱚᱠᱟᱱ ᱠᱚ ᱛᱟᱦᱮᱸ ᱞᱮᱱᱟ, ᱯᱷᱩᱪᱠᱟᱹ ᱫᱚᱠᱟᱱ ᱠᱚ ᱛᱟᱦᱮᱸ ᱞᱮᱱᱟ᱾ ᱚᱸᱰᱮ ᱜᱮ ᱪᱚᱯ ᱫᱚᱠᱟᱱ ᱢᱤᱫᱴᱟᱝ ᱢᱮᱱᱟᱜᱼᱟ᱾ ᱟᱨ ᱱᱚᱜᱼᱚᱭ ᱫᱚᱠᱟᱱ ᱠᱚᱨᱮᱱᱟᱜ ᱚᱵᱚᱥᱛᱷᱟ ᱢᱮᱱᱟᱜ ᱜᱮ, ᱡᱷᱤᱞᱟᱹᱯᱤ ᱫᱚ ᱪᱟᱵᱟ ᱩᱛᱟᱹᱨ ᱠᱟᱱᱟ ᱮᱠᱫᱚᱢ ᱮᱠᱵᱟᱨᱮ᱾ ᱱᱤᱛᱚᱜ ᱫᱚ ᱥᱩᱫᱷᱩ ᱜᱚᱡᱟ ᱠᱚ ᱪᱷᱟᱠᱟᱣ ᱮᱫᱟ, ᱜᱚᱡᱟ, ᱪᱚᱯ, ᱦᱮᱸ, ᱯᱚᱠᱚᱲᱤ, ᱪᱮᱫ ᱠᱚ᱾ ᱱᱚᱣᱟ ᱫᱷᱟᱨᱮ ᱦᱚᱸ ᱪᱮᱫ ᱠᱚ ᱡᱷᱤᱞᱟᱹᱯᱤ ᱫᱚ ᱵᱟᱹᱱᱩᱜ ᱜᱮ ᱵᱟᱹᱱᱩᱜᱼᱟ᱾ ᱢᱟᱱᱮ ᱦᱚᱞᱟ ᱦᱚᱸ ᱥᱚᱜᱮᱰᱤ ᱯᱟᱛᱟ ᱨᱮ ᱚᱱᱠᱟ ᱜᱮ ᱠᱳᱱᱳ ᱡᱷᱤᱞᱟᱹᱯᱤ ᱠᱚ ᱵᱟᱝ ᱛᱟᱦᱮᱸ ᱞᱮᱱᱟ᱾ ᱱᱚᱜᱼᱚᱭ ᱚᱸᱰᱮ ᱥᱩᱫᱷᱩ ᱪᱚᱯ ᱢᱮᱱᱟᱜᱼᱟ᱾ ᱟᱨ ᱱᱚᱛᱮ ᱨᱮ ᱦᱩᱭᱩᱜ ᱠᱟᱱᱟ ᱪᱟ ᱫᱚᱠᱟᱱ, ᱴᱷᱤᱠ ᱟᱪᱷᱮ᱾ ᱱᱚᱸᱰᱮ ᱫᱚ ᱪᱟ, ᱥᱟᱱᱟᱢ ᱞᱮᱠᱟᱱ ᱠᱚᱲᱟ ᱪᱟ ᱠᱚ ᱧᱩᱭᱮᱫᱟ᱾ ᱱᱚᱜᱼᱚᱭ ᱱᱩᱠᱩ ᱫᱚ ᱫᱟᱜ ᱠᱚ ᱟᱹᱜᱩᱭᱮᱫᱟ ᱫᱚᱠᱟᱱ ᱨᱮ ᱞᱟᱹᱜᱤᱫ ᱢᱚᱱᱮ ᱦᱚᱭ᱾ ᱟᱨ ᱱᱚᱜᱼᱚᱭ ᱞᱮ ᱛᱟᱲᱟᱢ ᱠᱟᱜ ᱱᱚᱛᱮ ᱦᱟᱯᱮ ᱜᱟᱹᱰᱤ ᱧᱮᱧᱮᱞ ᱤᱧ ᱦᱤᱡᱩᱜ ᱠᱟᱱᱟ᱾ ᱚᱸᱰᱮ ᱤᱧᱟᱹᱜ ᱜᱟᱹᱰᱤ, ᱩᱱᱠᱩ ᱠᱚᱲᱟ ᱠᱚ ᱛᱤᱸᱜᱩ ᱟᱠᱟᱱ, ᱫᱩᱲᱩᱵ ᱟᱠᱟᱱ, ᱤᱧᱟᱹᱜ ᱜᱟᱹᱰᱤ ᱨᱮᱜᱮ ᱢᱮᱱᱟᱜ ᱠᱚᱣᱟ ᱚᱸᱰᱮ᱾ ᱦᱮᱸ᱾ ᱟᱨ ᱱᱚᱣᱟ ᱫᱷᱟᱨᱮ ᱱᱚᱛᱮ ᱤᱧ᱾ ᱟᱨ ᱱᱚᱣᱟ ᱢᱤᱫᱴᱟᱝ ᱜᱟᱭᱟᱱ ᱦᱩᱭᱱᱟ᱾ ᱟᱨ ᱮᱠᱷᱚᱱᱳ ᱟᱨ ᱢᱤᱫᱴᱟᱝ ᱜᱟᱭᱟᱱ ᱥᱟᱨᱮᱡ ᱢᱮᱱᱟᱜ ᱜᱮᱭᱟ᱾ ᱟᱫᱚ ᱢᱩᱪᱟᱹᱫ ᱜᱟᱭᱟᱱ ᱫᱚ ᱢᱚᱱᱮ ᱦᱚᱭ ᱵᱟᱝᱞᱤᱧ ᱧᱮᱞᱟ, ᱤᱧ ᱵᱟᱨ ᱦᱚᱲ ᱞᱤᱧ ᱦᱮᱡ ᱠᱟᱱᱟ᱾ ᱟᱨ ᱱᱚᱣᱟ ᱦᱚᱞᱟ ᱱᱚᱣᱟ ᱠᱚᱨᱮ ᱜᱚᱴᱟ ᱯᱮᱨᱮᱡ ᱦᱚᱲ ᱠᱚ ᱛᱟᱦᱮᱸ ᱞᱮᱱᱟ, ᱛᱤᱸᱜᱩ ᱡᱟᱭᱜᱟ ᱵᱟᱝ ᱛᱟᱦᱮᱸ ᱞᱮᱱᱟ᱾ ᱦᱮᱸ, ᱦᱚᱞᱟ ᱧᱤᱫᱟᱹ ᱱᱚᱝᱠᱟ ᱛᱮ ᱜᱚᱴᱟᱧ ᱟᱹᱰᱤ ᱠᱚᱥᱴᱚ ᱛᱤᱧ ᱛᱟᱵ ᱵᱟᱲᱟᱣ ᱠᱟᱱᱟ ᱱᱚᱛᱮ᱾ ᱟᱨ ᱱᱚᱣᱟ ᱠᱚᱫᱚ ᱡᱚᱛᱚ ᱯᱮᱨᱮᱡ ᱛᱟᱦᱮᱸ ᱠᱟᱱᱟ, ᱯᱷᱩᱞ ᱟᱨ ᱯᱷᱩᱞ, ᱴᱷᱤᱠ ᱟᱪᱷᱮ, ᱯᱷᱩᱞ ᱜᱮ ᱛᱟᱦᱮᱸ ᱞᱮᱱᱟ᱾ ᱛᱟᱨᱯᱚᱨᱮ ᱦᱟᱱᱮ ᱦᱟᱱᱛᱮ ᱵᱤᱱ ᱧᱮᱞᱮᱫ ᱠᱚᱣᱟ ᱫᱚᱨᱥᱚᱠ, ᱱᱚᱣᱟ ᱠᱚᱫᱚ ᱮᱠᱫᱚᱢ ᱥᱮᱛᱟᱜ ᱨᱮᱠᱚ ᱪᱟᱞᱟᱣ ᱪᱟᱵᱟᱭᱮᱱᱟ ᱡᱚᱛᱚ᱾ ᱟᱥᱚᱞ ᱚᱲᱟᱜ ᱨᱮ ᱠᱟᱹᱢᱤ ᱠᱚ ᱢᱮᱱᱟᱜ ᱛᱟᱠᱚᱣᱟ᱾ ᱱᱚᱣᱟ ᱠᱚᱨᱮ ᱱᱚᱜᱼᱚᱭ ᱫᱚᱠᱟᱱ ᱠᱚᱠᱚ ᱵᱟᱹᱭᱥᱟᱹᱣ ᱞᱟᱜᱼᱟ᱾ ᱚᱠᱚᱭ ᱫᱚ ᱯᱟᱨᱠᱚᱢ ᱟᱛᱮ ᱠᱚ ᱦᱮᱡ ᱞᱮᱱᱟ, ᱦᱚᱞᱟ ᱯᱟᱨᱠᱚᱢ ᱟᱛᱮ ᱯᱨᱳᱜᱨᱟᱢ ᱧᱮᱞ ᱠᱚ ᱦᱮᱡ ᱞᱮᱱᱟ᱾ ᱱᱚᱜᱼᱚᱭ ᱵᱟᱦᱟ ᱠᱚᱠᱚ ᱟᱹᱠᱷᱨᱤᱧᱮᱜᱼᱟ᱾ ᱟᱨ ᱱᱚᱛᱮ ᱠᱚᱲᱟ ᱠᱚᱠᱚ ᱦᱮᱡ ᱠᱟᱱᱟ, ᱟᱞᱮ ᱨᱮᱱ ᱯᱮᱲᱟ ᱠᱚᱲᱟ ᱠᱚ᱾ ᱟᱹᱰᱤ ᱪᱮᱦᱨᱟ ᱱᱤᱛᱚᱜ ᱥᱮᱛᱟᱜ ᱵᱮᱲᱟ ᱟᱹᱰᱤ ᱪᱮᱦᱨᱟ ᱠᱮᱢᱮᱨᱟ ᱧᱮᱞᱚᱜ ᱠᱟᱱᱟ᱾ ᱟᱨ ᱨᱤᱢᱤᱞ ᱠᱟᱫᱟᱭ, ᱱᱤᱛᱚᱜ 7ᱴᱟ ᱵᱟᱡᱟᱜ ᱠᱟᱱᱟ, ᱛᱮᱦᱮᱧ ᱫᱚ ᱵᱮᱲᱟ ᱟᱹᱣᱨᱤ ᱧᱮᱞᱚᱜ ᱢᱤᱫ ᱫᱷᱟᱣ ᱦᱚᱸ᱾ ᱛᱚ ᱱᱚᱝᱠᱟ ᱳᱭᱮᱫᱟᱨ ᱛᱟᱦᱮᱸ ᱞᱮᱱᱠᱷᱟᱱ ᱫᱚ ᱵᱷᱟᱹᱜᱤ ᱜᱮᱭᱟ᱾ ᱦᱚᱞᱟ ᱧᱤᱫᱟᱹ ᱡᱟ ᱜᱚᱨᱚᱢ, ᱟᱹᱰᱤ ᱡᱳᱨ ᱜᱚᱨᱚᱢ, ᱡᱚᱛᱚ ᱦᱚᱲ ᱠᱚ ᱮᱣᱮᱨᱚᱜ ᱠᱟᱱ ᱛᱟᱦᱮᱱᱟ᱾ ᱡᱟᱦᱟᱸ ᱫᱚ ᱟᱵᱚ ᱚᱲᱟᱜ ᱵᱷᱤᱛᱟᱹᱨ ᱠᱷᱚᱱ ᱵᱟᱵᱚᱱ ᱵᱟᱨᱦᱮᱭᱟ, ᱚᱱᱟ ᱦᱚᱸ ᱛᱮᱦᱮᱧᱟᱜ ᱫᱤᱱ ᱨᱮ ᱧᱮᱞᱚᱜ ᱠᱟᱱᱟ᱾ ᱟᱵᱚᱨᱮᱱ ᱫᱟᱹᱭ ᱵᱟᱹᱭ ᱵᱟᱹᱦᱩ ᱟᱭᱳ ᱛᱟᱠᱚ ᱦᱚᱨ ᱰᱟᱦᱟᱨ, ᱦᱟᱴ ᱯᱟᱛᱟ, ᱡᱟᱛᱨᱟ ᱪᱷᱟᱛᱟ ᱠᱚᱨᱮ ᱠᱚ ᱵᱟᱹᱲᱤᱡ ᱠᱟᱱᱟ᱾ ᱱᱚᱣᱟ ᱛᱮᱫᱚ ᱟᱵᱚ ᱥᱟᱶᱛᱟ ᱱᱚᱥᱟᱜ ᱠᱟᱱᱟ᱾ ᱟᱨ ᱦᱟᱱᱛᱮ ᱨᱮ ᱜᱟᱛᱮ ᱠᱚ ᱢᱮᱱᱟᱜ ᱠᱚᱣᱟ, ᱦᱟᱱᱛᱮ ᱨᱮᱠᱚ ᱧᱮᱞᱚᱜ ᱠᱟᱱᱟ, ᱦᱚᱦᱚᱣᱟᱹᱧ ᱠᱟᱱᱟ ᱠᱚ, ᱫᱮᱠᱷᱤ ᱚᱱᱛᱮᱧ ᱪᱟᱞᱟᱜ ᱠᱟᱱᱟ ᱠᱟᱹᱴᱤᱡ᱾ ᱧᱮᱞ ᱟᱹᱜᱩ ᱞᱮᱠᱚ ᱜᱤᱧ᱾ ᱡᱟᱦᱟᱸ ᱨᱮᱜᱮ ᱞᱮ ᱪᱟᱞᱟᱜ ᱜᱮᱭᱟ, ᱚᱱᱛᱮ ᱨᱮᱜᱮ ᱞᱮ ᱧᱟᱯᱟᱢᱚᱜ ᱜᱮᱭᱟ᱾ ᱱᱚᱛᱮ ᱨᱮᱜᱮ ᱱᱟᱹᱭᱦᱟᱹᱨ ᱛᱟᱭ, ᱟᱞᱮ ᱨᱮᱱ ᱵᱚᱭᱦᱟᱣᱟᱜ ᱵᱟᱯᱞᱟ ᱚᱲᱟᱜ ᱠᱚᱨᱮ ᱪᱟᱞᱟᱣ ᱦᱩᱭ ᱞᱮᱱᱟ᱾ ᱱᱩᱭ ᱯᱮ ᱧᱮᱞ ᱟᱠᱟᱱᱟ, ᱱᱩᱭ ᱫᱚ ᱟᱞᱮ ᱥᱮᱫ ᱨᱮᱱ ᱠᱟᱱ ᱜᱮᱭᱟᱭ᱾ ᱦᱮᱸ, ᱛᱟᱦᱞᱮ ᱦᱚᱞᱟ ᱧᱤᱫᱟᱹ ᱚᱠᱟ ᱠᱚᱨᱮ? ᱟᱨ ᱱᱚᱜᱼᱚᱭ ᱱᱚᱛᱮ ᱫᱚᱨᱥᱚᱠ ᱯᱮ ᱧᱮᱞᱮᱫ ᱠᱚᱣᱟ, ᱱᱚᱛᱮ ᱨᱮ ᱛᱤᱸᱜᱩ ᱠᱟᱛᱮ ᱠᱚ ᱧᱮᱞ ᱮᱫᱟ᱾ ᱴᱷᱤᱠ ᱜᱮᱭᱟ᱾ ᱫᱮᱨᱤᱜ ᱠᱟᱱᱟ᱾ ᱜᱮ ᱪᱟᱵᱟᱭᱮᱱᱟ᱾ ᱛᱚ ᱴᱷᱤᱠ ᱜᱮᱭᱟ, ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱦᱮᱸ ᱥᱮ᱾ ᱮᱠᱷᱚᱱᱳ ᱫᱚᱨᱥᱚᱠ ᱢᱮᱱᱟᱜ ᱠᱚᱜᱮᱭᱟ, ᱱᱚᱣᱟ ᱫᱷᱟᱨᱮ ᱦᱚᱸ ᱢᱮᱱᱟᱜ ᱠᱚᱜᱮᱭᱟ, ᱟᱹᱰᱤ ᱥᱟᱺᱜᱤᱧ ᱨᱮ ᱫᱩᱲᱩᱵ ᱫᱩᱲᱩᱵ ᱛᱮᱠᱚ ᱧᱮᱞ ᱮᱫᱟ᱾ ᱟᱨ ᱥᱤᱫᱩ ᱦᱟᱱᱛᱮ ᱨᱮ ᱢᱮᱱᱟᱭ ᱛᱟᱹᱞᱤᱧᱟ, ᱥᱤᱫᱩ ᱧᱮᱞᱮᱫ ᱛᱟᱹᱞᱤᱧᱟ᱾ ᱱᱚᱛᱮ ᱨᱮ ᱢᱮᱱᱟᱜ ᱠᱚᱜᱮᱭᱟ ᱮᱠᱷᱚᱱᱳ ᱫᱚᱨᱥᱚᱠ, ᱧᱮᱞ ᱠᱚᱯᱮ ᱟᱹᱰᱤ ᱡᱟᱹᱥᱛᱤ᱾ ᱴᱷᱤᱠ ᱜᱮᱭᱟ ᱛᱟᱦᱞᱮ᱾